ᱥᱩᱫᱟᱹᱢ ᱢᱟᱹᱨᱰᱤ ᱪᱮᱫ ᱦᱚᱸ ᱵᱟᱭ ᱠᱟᱹᱢᱤ ᱟᱠᱟᱫᱼᱟ, ᱱᱚᱣᱟ ᱨᱮᱱᱟᱜ ᱡᱤᱛᱟ ᱡᱟᱜᱽᱛᱟ ᱥᱟᱹᱵᱩᱫ ᱢᱮᱱᱟᱜ ᱟᱠᱟᱫᱼᱟ ᱟᱵᱚ ᱴᱷᱮᱱ᱾ ᱟᱨ ᱟᱞᱮ ᱫᱚ ᱱᱤᱛᱚᱜ ᱡᱩᱫᱤ ᱱᱚᱝᱠᱟ ᱜᱮ ᱫᱟᱜ ᱵᱟᱠᱚ ᱵᱮᱵᱚᱥᱛᱷᱟ ᱟᱞᱮᱭᱟ, ᱛᱚ ᱱᱤᱛᱚᱜ ᱱᱚᱜᱼᱚᱭ ᱡᱮ ᱵᱷᱳᱴ ᱦᱤᱡᱩᱜ ᱠᱟᱱᱟ, ᱱᱚᱣᱟ ᱫᱚ ᱦᱟᱸᱜ ᱵᱟᱞᱮ ᱮᱢᱟᱭᱟ, ᱛᱚ ᱱᱚᱣᱟ ᱴᱚᱞᱟ ᱜᱮ ᱵᱟᱞᱮ ᱞᱮᱵᱮᱫ ᱦᱚᱪᱚᱭᱟ, ᱞᱟᱜᱟᱭᱮᱭᱟ ᱱᱟᱦᱟᱜ ᱞᱮ᱾ ᱟᱫᱚ ᱡᱟᱦᱟᱸ ᱞᱮ ᱧᱟᱢᱟ ᱱᱟᱦᱟᱜ, ᱚᱱᱟ ᱛᱮᱜᱮ ᱜᱩᱲᱤ ᱠᱚᱲᱟ ᱱᱟᱦᱟᱜ ᱞᱮ ᱫᱟᱞᱮᱭᱟ ᱱᱟᱦᱟᱜ᱾ ᱦᱳᱭ, ᱴᱷᱩᱲᱠᱤ ᱡᱚᱱᱚᱜ ᱛᱮ ᱡᱟᱦᱟᱱᱟᱜ ᱚᱠᱚᱭ ᱪᱮᱫ ᱞᱮ ᱧᱟᱢᱟ, ᱚᱱᱟ ᱜᱮ ᱱᱟᱦᱟᱜ ᱞᱮ ᱵᱮᱵᱚᱥᱛᱷᱟᱭᱟ ᱟᱫᱚ᱾ ᱚᱱᱟ ᱨᱟᱥᱛᱟ ᱠᱚᱨᱮᱱᱟᱜ ᱪᱟᱞᱟᱜ, ᱚᱱᱟ ᱛᱤᱱᱟᱹᱜ ᱜᱟᱱᱮ ᱵᱷᱟᱥᱚᱱ ᱚᱰᱚᱠ ᱠᱟᱱᱟ, ᱢᱮᱱᱟ ᱟᱯᱮᱭᱟᱜ ᱴᱷᱟᱶ ᱞᱮᱵᱮᱫᱚᱜ ᱠᱟᱱᱟ, ᱚᱱᱟ ᱴᱷᱟᱶ ᱨᱮᱭᱟᱜ ᱦᱚᱸ ᱯᱚᱭᱥᱟ ᱟᱞᱚᱯᱮ ᱦᱟᱛᱟᱣᱟ᱾ ᱟᱡᱟᱜ ᱵᱟᱯᱚᱫ ᱥᱚᱢᱯᱚᱛᱤ ᱛᱟᱞᱮ ᱪᱟᱞᱟᱜ ᱠᱟᱱ ᱛᱟᱞᱮᱭᱟ, ᱴᱷᱟᱶ ᱵᱟᱞᱮ ᱦᱟᱛᱟᱣᱟ ᱥᱮ ᱯᱩᱭᱥᱟᱹ ᱵᱟᱞᱮ ᱦᱟᱛᱟᱣᱟ? ᱦᱮᱸ, ᱚᱱᱟ ᱦᱚᱸ ᱵᱟᱭ ᱵᱟᱝᱟ ᱢᱮᱱ ᱦᱚᱴᱚ ᱟᱠᱟᱫ ᱞᱮᱭᱟ᱾ ᱥᱩᱫᱟᱹᱢ ᱢᱟᱹᱨᱰᱤ ᱦᱟᱣᱟ ᱨᱮᱫᱚ ᱵᱟᱹᱧ ᱥᱚᱢᱟᱞᱳᱪᱚᱱᱟᱭ ᱠᱟᱱᱟ, ᱪᱮ ᱢᱤᱫᱴᱟᱝ ᱠᱟᱛᱷᱟ ᱨᱮ ᱠᱟᱛᱷᱟ ᱨᱮᱫᱚ ᱥᱩᱫᱟᱹᱢ ᱢᱟᱹᱨᱰᱤ ᱪᱮᱛᱟᱱ ᱨᱮ ᱠᱩᱠᱞᱤ ᱵᱟᱹᱧ ᱫᱚᱦᱚᱭᱮᱫᱼᱟ᱾ ᱥᱩᱫᱟᱹᱢ ᱢᱟᱹᱨᱰᱤ ᱪᱮᱫ ᱦᱚᱸ ᱵᱟᱭ ᱠᱟᱹᱢᱤ ᱟᱠᱟᱫᱼᱟ, ᱱᱚᱣᱟ ᱨᱮᱱᱟᱜ ᱡᱤᱛᱟ ᱡᱟᱜᱽᱛᱟ ᱥᱟᱹᱵᱩᱫ ᱢᱮᱱᱟᱜ ᱟᱠᱟᱫᱼᱟ ᱟᱵᱚ ᱴᱷᱮᱱ᱾ ᱱᱚᱣᱟ ᱯᱟᱥᱴᱟ ᱨᱮᱯᱮ ᱧᱮᱞ ᱫᱟᱲᱮᱭᱟᱜ ᱠᱟᱱᱟ ᱢᱤᱫᱴᱟᱝ ᱵᱩᱥᱩᱵ ᱚᱲᱟᱜ᱾ ᱱᱤᱛᱚᱝ ᱦᱚᱸ ᱵᱩᱥᱩᱵ ᱚᱲᱟᱜ ᱨᱮᱜᱮ ᱦᱚᱲ ᱢᱮᱱᱟᱜ ᱟᱠᱟᱫ ᱠᱚᱣᱟ, ᱢᱟᱲᱟᱝ ᱥᱮᱫ ᱵᱟᱝ ᱠᱚ ᱞᱟᱦᱟᱱᱛᱤ ᱫᱟᱲᱮ ᱟᱠᱟᱫᱟ᱾ ᱟᱨ ᱱᱚᱣᱟ ᱯᱟᱥᱴᱟ ᱨᱮᱯᱮ ᱧᱮᱞ ᱫᱟᱲᱮᱭᱟᱜ ᱠᱟᱱᱟ ᱢᱤᱫᱴᱟᱝ ᱡᱷᱩᱯᱲᱤ ᱚᱲᱟᱜ ᱢᱮᱱᱟᱜ ᱟᱠᱟᱫᱼᱟ, ᱡᱟᱦᱟᱸ ᱨᱮᱫᱚ ᱢᱤᱫᱴᱟᱝ ᱦᱮᱱᱰᱤᱠᱮᱯ ᱦᱚᱲᱮ ᱛᱟᱦᱮᱱ ᱠᱟᱱᱟ, ᱟᱡᱟᱜ ᱯᱷᱮᱢᱮᱞᱤ ᱛᱟᱦᱮᱱ ᱠᱟᱱᱟ᱾ ᱢᱮᱱᱠᱷᱟᱱ ᱱᱩᱭ ᱫᱟᱹᱲ ᱫᱟᱹᱲ ᱛᱮ ᱞᱟᱸᱜᱟ ᱪᱟᱵᱟᱭᱮᱱᱟ, ᱱᱩᱭ ᱱᱤᱛᱚᱝ ᱵᱷᱳᱨ ᱚᱲᱟᱜ ᱵᱟᱭ ᱧᱟᱢ ᱟᱠᱟᱫᱼᱟ᱾ ᱟᱨ ᱱᱚᱣᱟ ᱡᱟᱦᱟᱸ ᱟᱹᱛᱩ ᱠᱟᱱᱟ, ᱵᱟᱝᱨᱤᱯᱚᱥᱤ ᱱᱤᱨᱵᱟᱪᱚᱱ ᱢᱚᱱᱰᱚᱞᱤ ᱨᱮᱱᱟᱜ ᱜᱷᱟᱴ ᱠᱩᱸᱣᱟᱨᱤ ᱟᱹᱛᱩ, ᱱᱚᱣᱟ ᱜᱷᱟᱴ ᱠᱩᱸᱣᱟᱨᱤ ᱟᱹᱛᱩ ᱨᱮᱜᱮ ᱧᱮᱞ ᱫᱟᱲᱮᱭᱟᱜ ᱠᱟᱱᱟ ᱯᱮ ᱵᱩᱥᱩᱵ ᱚᱲᱟᱜ, ᱟᱨ ᱱᱚᱰᱮ ᱢᱤᱫ ᱦᱚᱲ ᱦᱮᱱᱰᱤᱠᱮᱯ ᱦᱚᱲ ᱠᱟᱱᱟᱭ, ᱟᱡᱟᱜ ᱦᱚᱲᱢᱚ ᱴᱷᱤᱠ ᱵᱟᱹᱱᱩᱜ ᱟᱠᱟᱫᱼᱟ, 50% ᱜᱟᱱ ᱦᱮᱱᱰᱤᱠᱮᱯ ᱢᱮᱱᱟᱜ ᱟᱠᱟᱫᱮᱭᱟ, ᱡᱟᱦᱟᱸ ᱤᱫᱤ ᱠᱟᱛᱮ ᱚᱲᱟᱜ ᱵᱟᱭ ᱵᱮᱱᱟᱣ ᱫᱟᱲᱮᱭᱟᱜ ᱠᱟᱱᱟ᱾ ᱩᱱᱤ 8-10 ᱵᱚᱨᱥᱚ ᱜᱟᱱ ᱦᱩᱭᱱᱟ, ᱫᱟᱹᱲ ᱫᱟᱹᱲ ᱛᱮ ᱞᱟᱸᱜᱟ ᱪᱟᱵᱟᱭᱮᱱᱟ, ᱢᱮᱱᱠᱷᱟᱱ ᱚᱲᱟᱜ ᱵᱟᱭ ᱵᱮᱱᱟᱣ ᱟᱠᱟᱫᱼᱟ᱾ ᱱᱚᱝᱠᱟᱛᱮ ᱥᱩᱫᱟᱹᱢ ᱢᱟᱹᱨᱰᱤ ᱦᱤᱡᱩᱜ ᱥᱮᱱᱚᱜ ᱠᱟᱱᱟᱭ ᱱᱚᱣᱟ ᱦᱚᱨ ᱡᱟᱦᱟᱸ ᱯᱮ ᱧᱮᱞᱮᱜᱼᱟ, ᱢᱮᱱᱠᱷᱟᱱ ᱥᱩᱫᱟᱹᱢ ᱢᱟᱹᱨᱰᱤᱭᱟᱜ ᱱᱚᱡᱚᱨ ᱱᱚᱰᱮ ᱚᱠᱟ ᱞᱮᱠᱟᱨᱮ ᱵᱟᱭ ᱵᱟᱡᱟᱣ ᱞᱮᱱᱟ, ᱱᱚᱣᱟ ᱢᱤᱫᱴᱟᱝ ᱠᱩᱠᱞᱤ ᱨᱮᱱᱟᱜ ᱠᱟᱛᱷᱟ ᱠᱟᱱᱟ᱾ ᱟᱪᱪᱷᱟ, ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱦᱩᱭᱩᱜ ᱠᱟᱱᱟ ᱞᱚᱠᱷᱢᱚ ᱴᱩᱰᱩ, ᱟᱹᱛᱩ ᱦᱩᱭᱩᱜ ᱠᱟᱱᱟ ᱜᱷᱟᱴᱚ ᱠᱩᱸᱣᱟᱨᱤ, ᱟᱨ ᱯᱚᱧᱪᱟᱭᱮᱛ ᱦᱩᱭᱩᱜ ᱠᱟᱱᱟ ᱵᱨᱟᱦᱢᱚᱬᱜᱟᱲ᱾ ᱟᱪᱪᱷᱟ, ᱱᱚᱣᱟ ᱚᱲᱟᱜ, ᱤᱱᱫᱨᱟᱵᱟᱥ ᱚᱲᱟᱜ ᱞᱟᱹᱜᱤᱫ ᱛᱤᱱᱟᱹᱜ ᱫᱤᱱ ᱵᱤᱱ ᱫᱟᱹᱲ ᱫᱟᱹᱲ ᱛᱮᱵᱤᱱ ᱞᱟᱸᱜᱟ ᱪᱟᱵᱟᱭᱮᱱᱟ? ᱟᱹᱰᱤ ᱫᱤᱱ ᱞᱤᱧ ᱫᱟᱹᱲ ᱠᱮᱜᱼᱟ, ᱚᱱᱠᱟ ᱫᱚ ᱦᱩᱭᱩᱜ ᱠᱟᱱᱟ 8-9 ᱵᱚᱨᱥᱚ ᱜᱟᱱ ᱦᱩᱭᱩᱜ ᱠᱟᱱᱟ᱾ 8-9 ᱵᱚᱨᱥᱚ ᱜᱟᱱ ᱦᱩᱭᱩᱜ ᱠᱟᱱᱟ, ᱠᱤᱱ ᱞᱟᱹᱭᱮᱜᱼᱟ ᱫᱟᱹᱲ ᱫᱟᱹᱲ ᱛᱮᱠᱤᱱ ᱞᱟᱸᱜᱟ ᱪᱟᱵᱟᱭᱮᱱᱟ, ᱢᱮᱱᱠᱷᱟᱱ ᱤᱱᱫᱨᱟᱵᱟᱥ ᱚᱲᱟᱜ ᱵᱟᱹᱠᱤᱱ ᱧᱟᱢ ᱟᱠᱟᱫᱼᱟ᱾ ᱱᱚᱣᱟ ᱡᱩᱫᱤ ᱵᱟᱝ ᱵᱤᱠᱟᱥ ᱨᱮᱱᱟᱝ ᱥᱛᱷᱤᱛᱤ ᱵᱮᱱᱟᱣ ᱟᱠᱟᱱᱟ ᱱᱚᱣᱟ ᱜᱷᱟᱴ ᱠᱩᱸᱣᱟᱨᱤ ᱟᱹᱛᱩ ᱨᱮ, ᱢᱮᱱᱠᱷᱟᱱ ᱱᱚᱣᱟ ᱨᱤᱱᱤᱡ ᱫᱟᱭᱤ ᱚᱠᱚᱭ ᱦᱩᱭᱩᱜᱼᱟᱭ? ᱥᱩᱫᱟᱹᱢ ᱢᱟᱹᱨᱰᱤ ᱵᱟᱝᱠᱷᱟᱱ ᱚᱠᱚᱭ? ᱟᱪᱪᱷᱟ, ᱱᱚᱣᱟ ᱞᱟᱹᱜᱤᱫ ᱟᱯᱞᱤᱠᱮᱥᱚᱱ ᱠᱚᱵᱤᱱ ᱮᱢ ᱟᱠᱟᱫᱼᱟ ᱪᱮ, ᱟᱨ ᱪᱮᱫ ᱞᱮᱠᱟ ᱥᱛᱷᱤᱛᱤ ᱢᱮᱱᱟᱜ ᱟᱠᱟᱫᱼᱟ? ᱪᱮᱫ ᱠᱚ ᱢᱮᱛᱟᱫ ᱵᱤᱱᱟ? ᱦᱮᱸ, ᱟᱯᱞᱤᱠᱮᱥᱚᱱ ᱠᱚᱞᱤᱧ ᱮᱢ ᱟᱠᱟᱫᱼᱟ, ᱱᱚᱰᱮ ᱦᱚᱸᱞᱤᱧ ᱮᱢ ᱞᱮᱫ ᱛᱟᱦᱮᱸᱫ, ᱛᱟᱨᱯᱚᱨᱮ ᱦᱟᱸᱰᱮ ᱵᱟᱝᱨᱤᱯᱚᱥᱤ ᱵᱞᱚᱠ ᱦᱚᱸᱞᱤᱧ ᱥᱮᱱ ᱞᱮᱱᱟ, ᱚᱸᱰᱮ ᱦᱚᱸᱞᱤᱧ ᱮᱢ ᱞᱮᱫ ᱛᱟᱦᱮᱸᱫ᱾ ᱚᱸᱰᱮ ᱢᱟᱠᱚ ᱞᱟᱹᱭᱟᱫ ᱞᱤᱧᱟ, "ᱵᱟᱝᱟ, ᱦᱮᱭ ᱡᱤᱵᱚ ᱛᱳᱢᱟᱨ ᱟᱣ᱾" ᱚᱱᱠᱟ ᱜᱮ ᱡᱟᱦᱟᱸ ᱛᱤᱱᱟᱹᱜ ᱡᱚᱠᱷᱚᱱ ᱥᱮᱱ ᱠᱟᱱᱟ, ᱚᱱᱠᱟ ᱜᱮᱠᱚ ᱞᱟᱹᱭ ᱠᱟᱫᱟ, ᱛᱚ ᱱᱤᱛᱚᱜ ᱫᱷᱟᱹᱨᱤᱡ ᱛᱮ ᱟᱹᱣᱨᱤ ᱥᱟᱠᱥᱚᱱ, ᱟᱹᱣᱨᱤ ᱦᱤᱡᱩᱜᱼᱟ᱾ ᱟᱪᱪᱷᱟ, ᱛᱤᱱᱟᱹᱜ ᱦᱚᱲ ᱯᱷᱮᱢᱤᱞᱤ ᱢᱮᱱᱟᱜ ᱯᱮᱭᱟ ᱟᱯᱮ ᱱᱚᱰᱮ ᱯᱮ ᱛᱟᱦᱮᱱ ᱠᱟᱱᱟ? ᱱᱚᱰᱮ ᱟᱹᱞᱤᱧ ᱵᱟᱨ ᱦᱚᱲ ᱢᱮᱱᱟᱜ ᱟᱠᱟᱫ ᱞᱤᱧᱟᱹ, ᱤᱧ ᱵᱟᱹᱦᱩ ᱟᱨ ᱤᱧ, ᱟᱨ ᱜᱤᱫᱽᱨᱟᱹ ᱛᱟᱹᱞᱤᱧ᱾ ᱟᱪᱪᱷᱟ, ᱪᱚᱲᱟᱜ ᱠᱟᱱᱟ ᱯᱮ ᱚᱠᱟ ᱞᱮᱠᱟ? ᱚᱱᱠᱟ ᱜᱮ ᱪᱟᱥᱵᱟᱥ ᱠᱟᱛᱮ ᱪᱚᱲᱟᱣ ᱦᱩᱭᱩᱜ ᱠᱟᱱᱟ ᱟᱨ᱾ ᱪᱟᱥᱵᱟᱥ ᱠᱟᱛᱮ᱾ ᱱᱚᱰᱮ ᱟᱡᱟᱜ ᱦᱮᱱᱰᱤᱠᱮᱯ ᱦᱚᱲ ᱠᱟᱱᱟᱭ, ᱡᱟᱦᱟᱸ ᱤᱫᱤ ᱠᱟᱛᱮ ᱩᱱᱟᱹᱜ ᱴᱷᱤᱠ ᱴᱷᱟᱠ ᱵᱟᱭ ᱤᱭᱟᱹ ᱫᱟᱲᱮᱭᱟᱜ ᱠᱟᱱᱟ ᱪᱮ ᱵᱟᱭ ᱠᱟᱹᱢᱤ ᱫᱟᱹᱢᱤ ᱫᱟᱲᱮᱭᱟᱜ ᱠᱟᱱᱟ, ᱡᱟᱦᱟᱸ ᱤᱫᱤ ᱠᱟᱛᱮ ᱥᱚᱨᱠᱟᱨᱟᱜ ᱵᱷᱚᱨᱥᱟ ᱪᱮᱛᱟᱱ ᱨᱮ ᱱᱤᱛᱚᱝ ᱦᱚᱸ ᱟᱡᱟᱜ ᱵᱷᱚᱨᱥᱟ ᱢᱮᱱᱟᱜ ᱜᱮᱭᱟ ᱥᱚᱨᱠᱟᱨ ᱪᱮᱛᱟᱱ ᱨᱮ᱾ ᱢᱮᱱᱠᱷᱟᱱ ᱱᱩᱠᱩ ᱴᱷᱮᱱ ᱵᱤᱠᱟᱥ ᱨᱮᱭᱟᱜ ᱢᱤᱫ ᱯᱩᱭᱥᱟᱹ ᱨᱮᱱᱟᱝ ᱠᱟᱹᱢᱤ ᱵᱟᱹᱱᱩᱜ ᱟᱠᱟᱫᱼᱟ᱾ ᱚᱱᱠᱟᱜᱮ ᱱᱚᱣᱟ ᱟᱹᱛᱩ ᱨᱮ, ᱡᱟᱦᱟᱸ ᱫᱚ ᱜᱷᱟᱴ ᱠᱩᱸᱣᱟᱨᱤ ᱟᱹᱛᱩ ᱨᱮ, ᱥᱚᱢᱚᱥᱭᱟ ᱨᱮᱱᱟᱜ ᱵᱷᱚᱱᱰᱟᱨ ᱢᱮᱱᱟᱜ ᱟᱠᱟᱫᱼᱟ᱾ ᱱᱚᱣᱟ ᱟᱹᱛᱩ ᱨᱮ 2 ᱥᱮᱨᱢᱟ ᱜᱟᱱ ᱦᱩᱭᱱᱟ ᱫᱟᱜ ᱨᱮᱱᱟᱝ ᱥᱚᱢᱚᱥᱭᱟ ᱛᱮᱠᱚ ᱥᱟᱢᱱᱟᱭᱮᱫᱼᱟ᱾ ᱵᱟᱨᱭᱟ ᱠᱩᱸᱭ ᱢᱮᱱᱟᱜ ᱟᱠᱟᱫ, ᱡᱟᱦᱟᱸ ᱨᱮᱫᱚ ᱟᱹᱰᱤ ᱠᱷᱟᱨᱟᱯ ᱫᱟᱜ ᱚᱰᱚᱠᱚᱜ ᱠᱟᱱᱟ, ᱚᱱᱟ ᱫᱟᱜ ᱧᱩ ᱞᱟᱹᱜᱤᱫ ᱠᱚ ᱵᱟᱫᱽᱫᱷᱚᱜ ᱠᱟᱱᱟ᱾ ᱟᱨ ᱱᱚᱣᱟ ᱞᱟᱹᱜᱤᱫ ᱥᱚᱨᱯᱚᱧᱪ ᱴᱷᱮᱱ ᱵᱟᱨᱚᱢᱵᱟᱨ ᱠᱚ ᱞᱟᱹᱭ ᱟᱠᱟᱫᱼᱟ, ᱵᱟᱨᱚᱢᱵᱟᱨ ᱠᱚ ᱚᱵᱷᱤᱡᱳᱜᱽ ᱟᱠᱟᱫᱼᱟ᱾ ᱥᱚᱨᱯᱚᱧᱪ ᱦᱚᱸ ᱢᱤᱫ ᱫᱷᱟᱣ ᱫᱚ ᱛᱟᱞᱟ ᱠᱚ ᱢᱟᱨᱟᱣ ᱞᱮᱫᱮᱭᱟ, ᱯᱚᱧᱪᱟᱭᱮᱛ ᱚᱯᱷᱤᱥ ᱠᱚ ᱵᱚᱱᱫ ᱞᱮᱫᱼᱟ, ᱢᱮᱱᱠᱷᱟᱱ ᱮᱱᱛᱮ ᱨᱮᱦᱚᱸ ᱱᱩᱠᱩ ᱟᱠᱚᱣᱟᱜ ᱢᱤᱫᱴᱟᱝ ᱯᱚᱨᱢᱟᱱᱮᱱᱴ ᱥᱚᱢᱟᱫᱷᱟᱱ ᱵᱟᱭ ᱦᱩᱭ ᱫᱟᱲᱮᱭᱟᱠᱟᱫᱼᱟ᱾ ᱟᱹᱛᱩ ᱫᱚ ᱵᱟᱹᱵᱩ ᱫᱟᱜ ᱞᱮ ᱢᱟᱨᱦᱚᱜᱚᱜ ᱠᱟᱱᱟ᱾ ᱫᱟᱜ ᱞᱮ ᱢᱟᱨᱦᱚᱜᱚᱜ ᱠᱟᱱᱟ, ᱚᱱᱟ ᱵᱤᱥᱚᱭ ᱛᱮ ᱟᱯᱮ ᱞᱮ ᱢᱮᱛᱟ ᱯᱮ ᱠᱟᱱᱟ, ᱟᱞᱮ ᱫᱚ ᱫᱟᱜ ᱫᱚᱨᱠᱟᱨᱚᱜ ᱠᱟᱱᱟᱞᱮ᱾ ᱢᱟᱱᱮ ᱚᱵᱚᱥᱛᱷᱟ, ᱢᱟᱱᱮ ᱟᱹᱰᱤ ᱥᱚᱠᱛᱚ ᱞᱮ ᱚᱵᱚᱥᱛᱷᱟᱜ ᱠᱟᱱᱟ ᱫᱟᱜ ᱨᱮ᱾ ᱫᱟᱜ ᱨᱮ ᱚᱵᱚᱥᱛᱷᱟᱜ ᱠᱟᱱᱟᱞᱮ, ᱩᱢ ᱠᱚ, ᱟᱹᱨᱩᱵ ᱠᱚ, ᱡᱟᱦᱟᱱᱟᱜ ᱜᱮ ᱚᱥᱩᱵᱤᱫᱷᱟ, ᱢᱟᱱᱮ ᱫᱟᱜ ᱵᱤᱥᱚᱭ ᱛᱮ ᱟᱹᱰᱤ ᱡᱳᱨ ᱞᱮ ᱚᱥᱩᱵᱤᱫᱷᱟᱜ ᱠᱟᱱᱟ᱾ ᱚᱱᱟ ᱵᱤᱥᱚᱭ ᱛᱮ ᱫᱟᱜ ᱞᱮ ᱠᱷᱚᱡᱚᱜ ᱠᱟᱱ ᱫᱚ, ᱚᱱᱟ ᱠᱷᱟᱹᱛᱤᱨ ᱞᱮ ᱢᱮᱛᱟ ᱯᱮ ᱠᱟᱱᱟ᱾ ᱢᱟᱱᱮ ᱧᱮᱞᱮᱫ ᱜᱮᱭᱟ ᱯᱮ ᱱᱚᱜᱼᱚᱭ ᱠᱩᱸᱭ ᱛᱟᱞᱮ ᱱᱚᱰᱮ᱾ ᱢᱟᱲᱟᱝ ᱠᱚᱨᱮ ᱯᱮ ᱞᱟᱹᱭ ᱵᱟᱲᱟ ᱟᱠᱟᱫ ᱠᱚᱣᱟ ᱥᱚᱨᱯᱚᱧᱪ? ᱞᱟᱹᱭ ᱵᱟᱲᱟ ᱞᱮᱫ, ᱦᱚᱸ, ᱞᱟᱹᱭ ᱞᱮᱫ ᱛᱟᱦᱮᱸᱫ ᱜᱮᱞᱮ᱾ ᱦᱚᱸ᱾ ᱞᱟᱹᱭ ᱞᱮᱫ ᱛᱟᱦᱮᱸᱫ ᱜᱮᱞᱮ, ᱩᱱᱠᱩ ᱵᱟᱠᱚ ᱛᱤ ᱡᱟᱸᱜᱟᱜ ᱞᱮᱭᱟ᱾ ᱵᱟᱠᱚ ᱟᱸᱡᱚᱢ ᱟᱠᱟᱫ? ᱵᱟᱠᱚ ᱟᱸᱡᱚᱢ ᱟᱠᱟᱫ ᱚᱱᱟ ᱠᱟᱛᱷᱟᱴᱟᱜ᱾ ᱚᱱᱟ ᱢᱮᱱᱛᱮ ᱱᱟᱦᱟᱜ ᱱᱤᱛᱚᱜ ᱱᱚᱜᱼᱚ ᱱᱚᱝᱠᱟ ᱚᱵᱚᱥᱛᱷᱟ ᱨᱮᱜᱮ ᱞᱮ ᱢᱮᱱᱟᱜ ᱞᱮᱭᱟ᱾ ᱦᱳᱭ᱾ ᱟᱪᱪᱷᱟ, ᱪᱮᱫ ᱵᱤᱱ ᱱᱮᱦᱚᱨᱚᱜᱼᱟ ᱥᱚᱨᱠᱟᱨ ᱴᱷᱮᱱ? ᱥᱚᱨᱠᱟᱨ ᱴᱷᱮᱱ ᱪᱮᱫ ᱞᱮ ᱱᱮᱦᱚᱨᱚᱜᱼᱟ? ᱟᱫᱚ ᱱᱚᱣᱟ ᱫᱟᱜ ᱜᱮ ᱛᱟᱞᱮ ᱦᱩᱭᱩᱜ ᱢᱟ, ᱚᱱᱟ ᱜᱮᱞᱮ ᱱᱮᱦᱚᱨᱚᱜᱼᱟ᱾ ᱟᱨ ᱡᱩᱫᱤ ᱵᱟᱭ ᱦᱩᱭᱩᱜ ᱠᱷᱟᱱ ᱫᱚ? ᱟᱫᱚ ᱵᱟᱭ ᱦᱩᱭᱩᱜ ᱠᱷᱟᱱ ᱟᱫᱚ ᱟᱨ ᱪᱮᱫ ᱟᱯᱮ ᱜᱮ ᱵᱮᱵᱚᱥᱛᱷᱟ ᱟᱞᱮ ᱯᱮ᱾ ᱟᱪᱪᱷᱟ, ᱢᱟᱲᱟᱝ ᱠᱚᱯᱮ ᱞᱟᱹᱭ ᱟᱠᱟᱫ ᱠᱚᱣᱟ, ᱱᱤᱛᱚᱝ ᱵᱷᱳᱨ ᱵᱟᱠᱚ ᱵᱮᱱᱟᱣ ᱟᱠᱟᱫ? ᱵᱟᱠᱚ ᱵᱮᱱᱟᱣ ᱟᱠᱟᱫ ᱞᱮᱭᱟ ᱦᱚᱸ᱾ ᱟᱨ ᱱᱤᱛᱚᱝ ᱯᱮ ᱡᱩᱫᱤ ᱟᱠᱚ ᱵᱟᱠᱚ ᱵᱮᱱᱟᱣ ᱜᱮᱭᱟ, ᱮᱱᱠᱷᱟᱱ ᱪᱮᱫ ᱯᱮ ᱪᱤᱠᱟᱹᱭᱟ? ᱪᱮᱫ ᱞᱮ ᱪᱤᱠᱟᱹᱭᱟ ᱟᱨ? ᱟᱨ ᱱᱚᱝᱠᱟ ᱱᱟᱪᱟᱨ ᱜᱮᱞᱮ ᱛᱟᱦᱮᱱ ᱢᱟ, ᱟᱞᱮ ᱫᱚ ᱪᱮᱫ ᱞᱮ ᱢᱮᱱᱟ ᱟᱫᱚ? ᱦᱳᱭ᱾ ᱥᱩᱫᱟᱹᱢ ᱢᱟᱹᱨᱰᱤᱭᱟᱜ ᱧᱩᱛᱩᱢ ᱵᱤᱱ ᱟᱸᱡᱚᱢ ᱟᱠᱟᱫ? ᱦᱚᱸ, ᱟᱸᱡᱚᱢ ᱟᱠᱟᱫ ᱞᱤᱧ᱾ ᱚᱠᱚᱭ ᱠᱟᱱᱟᱭ? ᱥᱩᱫᱟᱹᱢ ᱢᱟᱹᱨᱰᱤ ᱜᱮ᱾ ᱦᱚᱭᱛᱚ ᱪᱤᱞᱤ ᱢᱮᱱᱟᱜ ᱟᱠᱟᱫᱮᱭᱟ? ᱩᱱᱤ ᱪᱤᱞᱤ ᱢᱮᱱᱟᱭᱟ ᱢᱟᱥᱮ ᱞᱟᱹᱭᱟᱹᱧ ᱯᱮ, ᱦᱤᱲᱤᱧ ᱠᱮᱫ ᱛᱟᱭ ᱫᱩᱧ᱾ ᱢᱚᱱᱛᱨᱤ᱾ ᱦᱳᱭ᱾ ᱩᱱᱤ ᱢᱟ ᱟᱯᱮ ᱱᱚᱣᱟ ᱮᱨᱤᱭᱟ ᱨᱤᱱᱤᱡ ᱵᱟᱭ ᱠᱟᱹᱢᱤᱭᱟ, ᱵᱟᱭ ᱥᱩᱵᱤᱫᱷᱟ ᱟᱠᱟᱫ ᱞᱮᱭᱟ᱾ ᱩᱱᱤ ᱢᱟ ᱵᱟᱭ ᱥᱩᱵᱤᱫᱷᱟ ᱟᱠᱟᱫ ᱞᱮᱭᱟ᱾ ᱚᱱᱟ ᱨᱟᱥᱛᱟ ᱠᱚᱨᱮᱱᱟᱜ ᱪᱟᱞᱟᱜ, ᱚᱱᱟ ᱛᱤᱱᱟᱹᱜ ᱜᱟᱱᱮ ᱵᱷᱟᱥᱚᱱ ᱚᱰᱚᱠ ᱠᱟᱱᱟ, ᱢᱮᱱᱟ ᱟᱯᱮᱭᱟᱜ ᱴᱷᱟᱶ ᱞᱮᱵᱮᱫᱚᱜ ᱠᱟᱱᱟ, ᱚᱱᱟ ᱴᱷᱟᱶ ᱨᱮᱭᱟᱜ ᱦᱚᱸ ᱯᱩᱭᱥᱟᱹ ᱟᱞᱚᱯᱮ ᱦᱟᱛᱟᱣᱟ᱾ ᱟᱡᱟᱜ ᱵᱟᱯᱚᱛᱤ ᱥᱚᱢᱯᱚᱛᱤ ᱛᱟᱞᱮ ᱪᱟᱞᱟᱜ ᱠᱟᱱ ᱛᱟᱞᱮᱭᱟ, ᱴᱷᱟᱶ ᱵᱟᱞᱮ ᱦᱟᱛᱟᱣᱟ ᱥᱮ ᱯᱩᱭᱥᱟᱹ ᱵᱟᱞᱮ ᱦᱟᱛᱟᱣᱟ? ᱦᱮᱸ, ᱚᱱᱟ ᱦᱚᱸ ᱵᱟᱝᱟᱭ ᱢᱮᱱ ᱦᱚᱴᱚ ᱟᱠᱟᱫ ᱞᱮᱭᱟ᱾ ᱢᱟᱱᱮ ᱟᱯᱮᱭᱟᱜ ᱡᱟᱭᱜᱟ ᱪᱟᱞᱟᱜᱼᱟ ᱦᱚᱨᱛᱮ, ᱚᱱᱟ ᱨᱮᱭᱟᱜ ᱯᱩᱭᱥᱟᱹ ᱟᱞᱚᱯᱮ ᱦᱟᱛᱟᱣᱟ᱾ ᱵᱟᱭ ᱮᱢ ᱟᱠᱟᱫ ᱞᱮᱭᱟ, ᱵᱟᱝᱟ ᱜᱮ ᱞᱟᱹᱭ ᱠᱮᱜᱼᱟ ᱡᱮ ᱟᱞᱚᱯᱮ ᱤᱫᱤᱭᱟ ᱢᱮᱱᱛᱮ᱾ ᱟᱡ ᱤᱫᱤ ᱟᱠᱟᱫ ᱪᱮ ᱯᱟᱪᱮ, ᱚᱱᱠᱟ ᱯᱮ ᱩᱭᱦᱟᱹᱨᱮᱫ? ᱟᱫᱚ ᱟᱞᱮ ᱞᱮ ᱢᱮᱱᱟ, ᱚᱱᱟ ᱫᱚ ᱡᱮ ᱥᱚᱨᱠᱟᱨ ᱠᱷᱚᱱᱮ ᱡᱚᱢ ᱟᱠᱟᱫ ᱯᱟᱞᱮ, ᱚᱱᱟ ᱛᱮ ᱟᱞᱮ ᱫᱚ ᱵᱟᱝᱟᱭ ᱢᱮᱛᱟᱞᱮ ᱠᱟᱱᱟᱭ᱾ ᱦᱳᱭ, ᱟᱞᱮᱭᱟᱜ ᱢᱮᱱ ᱫᱚ ᱚᱱᱠᱟ ᱞᱮ ᱩᱭᱦᱟᱹᱨᱚᱜ ᱠᱟᱱᱟ ᱡᱮ ᱟᱡ ᱮ ᱤᱫᱤ ᱟᱠᱟᱫ, ᱡᱮ ᱟᱡ ᱪᱮᱫᱟᱜ ᱮ ᱢᱟᱱᱟᱭᱟ? ᱟᱨ ᱵᱟᱠᱷᱟᱱ ᱟᱫᱚᱢ ᱠᱚᱨᱮᱱᱟᱜ ᱢᱟ ᱡᱷᱟᱹᱱᱰᱤᱭᱮᱫᱼᱟ ᱠᱚ ᱨᱟᱥᱛᱟ ᱠᱚᱨᱮ, ᱡᱮ ᱫᱷᱚᱨᱟ ᱡᱚ ᱟᱹᱵᱤᱱᱟᱜ ᱡᱟᱭᱜᱟ ᱛᱤᱱᱟᱹᱜ ᱢᱟᱨᱟᱝ, ᱤᱱᱟᱹᱜ ᱢᱟᱨᱟᱝ ᱛᱮ ᱟᱹᱵᱤᱱ ᱢᱟ ᱡᱟᱭᱜᱟ ᱡᱮ ᱡᱷᱟᱹᱱᱰᱤᱭᱮᱫᱼᱟ ᱵᱤᱱ ᱡᱮ ᱱᱚᱝᱠᱟᱛᱮ ᱡᱮ ᱤᱧᱟᱹᱜ ᱡᱷᱟᱹᱱᱰᱤ ᱠᱟᱱᱟ, ᱤᱧᱟᱹᱜ ᱡᱟᱭᱜᱟ ᱠᱟᱱᱟ, ᱤᱧ ᱯᱩᱭᱥᱟᱹ ᱵᱤᱱ ᱮᱢᱟᱫᱤᱧ ᱠᱷᱟᱱ ᱱᱚᱣᱟ ᱨᱟᱥᱛᱟ ᱯᱮ ᱢᱟᱰᱟᱣ ᱫᱟᱲᱮᱭᱟᱜᱼᱟ, ᱟᱨ ᱵᱟᱝᱠᱷᱟᱱ ᱫᱚ ᱵᱟᱝ᱾ ᱟᱨ ᱟᱞᱮ ᱢᱟ ᱵᱟᱞᱮ ᱢᱟᱰᱟᱣ ᱟᱠᱟᱫ, ᱚᱱᱟ ᱠᱚᱢᱟ ᱟᱞᱮ ᱵᱟᱞᱮ ᱮᱢ ᱟᱠᱟᱫ, ᱡᱷᱟᱹᱱᱰᱤ ᱦᱚᱸ ᱵᱟᱞᱮ ᱵᱤᱫ ᱟᱠᱟᱫ, ᱟᱲᱟᱜ ᱜᱤᱰᱤ ᱠᱟᱛᱷᱟ, ᱟᱲᱟᱜ ᱜᱤᱰᱤ ᱠᱟᱜ ᱞᱮ, ᱥᱩᱫᱟᱹᱢ ᱢᱟᱹᱨᱰᱤ ᱢᱟᱱᱟ ᱟᱠᱟᱫ ᱞᱮᱭᱟ᱾ ᱵᱟᱞᱮ ᱮᱢᱚᱜᱼᱟ, ᱵᱟᱞᱮ ᱮᱢᱟ ᱠᱤᱱᱟ᱾ ᱪᱮᱫ ᱵᱟᱯᱮ ᱮᱢᱟ ᱠᱤᱱᱟ? ᱵᱷᱳᱴ ᱵᱟᱞᱮ ᱮᱢᱟ ᱠᱤᱱᱟ᱾ ᱤᱫᱤ ᱠᱟᱛᱮ ᱟᱞᱮ ᱫᱚ ᱟᱹᱰᱤ ᱜᱮ ᱦᱟᱨᱠᱮᱛ ᱨᱮ ᱢᱮᱱᱟᱜ ᱟᱠᱟᱫ ᱞᱮᱭᱟ᱾ ᱱᱤᱛᱚᱜ ᱢᱟ ᱱᱚᱝᱠᱟᱭ ᱥᱤᱛᱩᱝ ᱮᱜᱼᱟ, ᱜᱚᱴᱟ ᱫᱟᱜ ᱦᱚᱸ ᱟᱸᱡᱮᱫ ᱪᱟᱵᱟᱭᱮᱱᱟ᱾ ᱠᱩᱧ ᱨᱮᱦᱚᱸ ᱡᱟᱦᱟᱸ ᱱᱚᱜᱼᱚᱭ ᱞᱮ ᱞᱟ ᱟᱠᱟᱫᱼᱟ, ᱯᱮ ᱧᱮᱞᱮᱫ ᱜᱮᱭᱟ ᱪᱮᱫ ᱞᱮᱠᱟ ᱫᱟᱜ ᱠᱚ ᱚᱰᱚᱠᱚᱜ ᱠᱟᱱᱟ, ᱵᱚᱰᱮ ᱪᱟᱵᱟ ᱟᱠᱟᱱᱟ᱾ ᱡᱮ ᱱᱚᱝᱠᱟ ᱡᱩᱫᱤ ᱥᱟᱸᱜᱮ ᱞᱮ ᱦᱤᱡᱩᱜᱼᱟ, ᱫᱟᱜ ᱡᱚᱛᱚ ᱟᱸᱡᱮᱫᱚᱜ ᱠᱟᱱᱟ᱾ ᱚᱠᱚᱭ ᱛᱟᱭᱱᱚᱢ ᱞᱮ ᱦᱤᱡᱩᱜᱼᱟ, ᱩᱱᱤ ᱫᱚ ᱵᱟᱞᱮ ᱯᱟᱲᱟᱜ ᱠᱟᱱ ᱜᱮᱭᱟ᱾ ᱥᱟᱺᱜᱤᱧ ᱦᱚᱲ ᱠᱚᱫᱚ ᱚᱱᱠᱟᱜ ᱠᱟᱱᱟ, ᱦᱟᱨᱠᱮᱛ ᱨᱮᱜᱮ ᱢᱮᱱᱟᱜ ᱟᱠᱟᱫ ᱞᱮᱭᱟ᱾ ᱛᱚ ᱚᱱᱟ ᱤᱫᱤ ᱠᱟᱛᱮ ᱟᱞᱮ ᱫᱚ ᱱᱤᱛᱚᱜ ᱞᱮ ᱢᱮᱱᱮᱫᱼᱟ, ᱟᱞᱮ ᱫᱟᱜ ᱥᱩᱵᱤᱫᱷᱟ ᱪᱮᱫ ᱞᱮᱠᱟ ᱨᱮ ᱦᱩᱭ ᱫᱟᱲᱮᱭᱟᱜᱼᱟ, ᱚᱱᱟ ᱟᱞᱮ ᱞᱮ ᱫᱚᱨᱠᱟᱨᱚᱜ ᱠᱟᱱᱟ᱾ ᱛᱚ ᱟᱞᱮ ᱱᱚᱣᱟ ᱩᱱᱟᱹᱜ ᱫᱤᱱ ᱠᱷᱚᱱᱟᱜ ᱞᱮ ᱞᱟᱹᱭ ᱟᱠᱟᱫ ᱨᱮᱦᱚᱸ ᱜᱮ, ᱡᱮ ᱥᱚᱨᱯᱚᱧᱪ ᱠᱚᱞᱮ ᱢᱮᱱ ᱟᱠᱟᱫ ᱠᱚ ᱨᱮᱦᱚᱸ ᱜᱮ, ᱱᱩᱠᱩ ᱵᱟᱠᱚ ᱞᱩᱛᱩᱨ ᱟᱠᱟᱫᱼᱟ᱾ ᱛᱚ ᱟᱞᱮ ᱱᱚᱣᱟ ᱤᱫᱤ ᱠᱟᱛᱮ ᱜᱮ ᱟᱹᱰᱤ ᱡᱳᱨ ᱫᱩᱠ ᱨᱮ ᱢᱮᱱᱟᱜ ᱟᱠᱟᱫ ᱞᱮᱭᱟ᱾ ᱟᱞᱮ ᱫᱚ ᱱᱤᱛᱚᱜ ᱡᱩᱫᱤ ᱱᱚᱝᱠᱟ ᱜᱮ ᱫᱟᱜ ᱵᱟᱠᱚ ᱵᱮᱵᱚᱥᱛᱷᱟ ᱟᱞᱮᱭᱟ, ᱛᱚ ᱱᱤᱛᱚᱜ ᱱᱚᱜᱼᱚᱭ ᱡᱮ ᱵᱷᱳᱴ ᱦᱤᱡᱩᱜ ᱠᱟᱱᱟ, ᱱᱚᱣᱟ ᱫᱚ ᱦᱟᱸᱜ ᱵᱟᱞᱮ ᱮᱢᱟᱭᱟ᱾ ᱛᱚ ᱱᱚᱣᱟ ᱴᱚᱞᱟ ᱜᱮ ᱵᱟᱞᱮ ᱞᱮᱵᱮᱫ ᱦᱚᱪᱚᱭᱟ, ᱞᱟᱜᱟᱭᱮᱭᱟ ᱱᱟᱦᱟᱜ ᱞᱮ᱾ ᱟᱫᱚ ᱢᱟᱱᱮ ᱡᱟᱦᱟᱸ ᱞᱮ ᱧᱟᱢᱟ ᱱᱟᱦᱟᱜ, ᱚᱱᱟ ᱛᱮᱜᱮ ᱜᱩᱲᱤ ᱠᱚᱲᱟ ᱱᱟᱦᱟᱜ ᱞᱮ ᱫᱟᱞᱮᱭᱟ ᱱᱟᱦᱟᱜ᱾ ᱦᱳᱭ, ᱴᱷᱩᱴᱠᱤ ᱡᱚᱱᱚᱜ ᱛᱮ ᱡᱟᱦᱟᱱᱟᱜ ᱚᱠᱚᱭ ᱪᱮᱫ ᱞᱮ ᱧᱟᱢᱟ, ᱚᱱᱟ ᱜᱮ ᱱᱟᱦᱟᱜ ᱞᱮ ᱵᱮᱵᱚᱥᱛᱷᱟᱭᱟ ᱟᱫᱚ ᱫᱚᱦᱲᱟ ᱫᱚ᱾ ᱟᱪᱪᱷᱟ, ᱚᱠᱚᱭ ᱯᱮ ᱫᱟᱞᱮᱭᱟ? ᱥᱩᱫᱟᱹᱢ ᱢᱟᱨᱰᱤ ᱜᱮ ᱱᱟᱦᱟᱜ ᱞᱮ ᱫᱟᱞᱮᱭᱟ, ᱵᱟᱭ ᱵᱮᱵᱚᱥᱛᱷᱟ ᱞᱮᱠᱷᱟᱱ ᱫᱚ, ᱟᱨ ᱵᱟᱠᱷᱟᱱ ᱵᱷᱳᱴ ᱜᱮ ᱱᱟᱦᱟᱜ ᱵᱟᱞᱮ ᱮᱢᱟᱭᱟ ᱱᱟᱦᱟᱜ ᱱᱤᱭᱟᱹ ᱜᱮ᱾ ᱥᱮᱛᱟ ᱡᱩᱫᱤ ᱦᱤᱡᱩᱜᱼᱟ, ᱡᱩᱫᱤ ᱥᱩᱫᱟᱹᱢ ᱥᱮᱛᱟ, ᱥᱮᱛᱟ ᱦᱚᱸᱞᱮ ᱫᱟᱞᱮᱭᱟ᱾ ᱦᱳᱭ, ᱥᱩᱫᱟᱹᱢ ᱥᱮᱛᱟ ᱠᱚ ᱡᱚᱛᱚ ᱜᱮᱞᱮ ᱫᱟᱞ ᱠᱚᱜᱮᱭᱟ ᱱᱟᱦᱟᱜ᱾ ᱱᱚᱣᱟ ᱫᱚ ᱢᱮᱱᱠᱷᱟᱱ ᱱᱤᱛᱚᱝ ᱦᱚᱸᱠᱚ ᱵᱟᱲᱟᱭ ᱟᱠᱟᱫ ᱜᱮᱭᱟ᱾ ᱫᱟᱜ ᱠᱚ ᱵᱮᱵᱚᱥᱛᱷᱟ ᱱᱚᱰᱮᱱᱤᱡ ᱞᱮᱠᱷᱟᱱ ᱫᱚ ᱥᱚᱨᱯᱚᱧᱪ ᱟᱨ ᱥᱩᱫᱟᱹᱢ ᱢᱟᱨᱰᱤ ᱦᱚᱸᱭ ᱵᱟᱲᱟᱭ ᱟᱠᱟᱫ ᱜᱮᱭᱟ, ᱟᱫᱚ ᱱᱩᱠᱩ ᱱᱚᱝᱠᱟᱱ ᱥᱚᱢᱚᱥᱥᱟ ᱵᱷᱤᱛᱤᱨ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱱᱩᱠᱩᱣᱟᱜ ᱥᱚᱢᱚᱥᱥᱟ ᱵᱟᱝ ᱥᱚᱢᱟᱫᱷᱟᱱ ᱠᱟᱛᱮᱫ ᱥᱩᱫᱟᱹᱢ ᱢᱟᱨᱰᱤ ᱟᱨᱦᱚᱸ ᱟᱡ ᱮ ᱱᱮᱛᱟᱭᱮᱱᱟᱭ, ᱱᱮᱛᱟᱭᱮᱱᱟ, ᱟᱡ ᱵᱟᱹᱦᱩ ᱦᱚᱸᱭ ᱱᱮᱛᱨᱤ ᱞᱟᱹᱜᱤᱫ ᱮ ᱚᱰᱚᱠ ᱟᱠᱟᱱᱟ᱾ ᱥᱩᱫᱟᱹᱢ ᱢᱟᱨᱰᱤᱭᱟᱜ ᱱᱤᱨᱵᱟᱪᱚᱱ ᱢᱚᱱᱰᱚᱞᱤ ᱨᱮ ᱡᱟᱦᱟᱸ ᱱᱚᱣᱟ ᱯᱮ ᱧᱮᱞᱮᱜᱼᱟ, ᱱᱚᱣᱟ ᱦᱩᱭᱩᱜ ᱠᱟᱱᱟ ᱚᱥᱚᱞ ᱪᱤᱛᱚᱨ᱾ ᱟᱨ ᱟᱵᱚ ᱠᱷᱟᱹᱞᱤᱱᱟᱜ ᱛᱮᱫᱚ ᱦᱟᱣᱟ ᱨᱮᱫᱚ ᱵᱟᱝ ᱵᱚ ᱥᱚᱢᱟᱞᱳᱪᱚᱱᱟᱭ ᱠᱟᱱᱟ᱾ ᱱᱚᱣᱟ ᱜᱨᱟᱣᱩᱱᱰ ᱡᱤᱨᱳ ᱠᱷᱚᱱᱟᱜ ᱤᱧ ᱜᱮ ᱨᱚᱢᱮᱥ᱾ ᱦᱳ ᱥᱟᱱᱛᱟᱲᱤ ᱱᱤᱭᱩᱡᱽ᱾